ᱦᱟᱭ ᱦᱮᱞᱳ, ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱ ᱛᱟᱵᱚᱱᱟ ᱠᱤᱪᱷᱩ ᱡᱟᱛᱨᱟ ᱨᱮᱱᱟᱜ ᱟᱯᱰᱮᱴ ᱤᱫᱤ ᱠᱟᱛᱮᱫ᱾ ᱛᱚ ᱛᱮᱦᱮᱧ ᱫᱚ ᱢᱤᱫᱴᱟᱝ ᱟᱨᱴᱤᱥᱴ, ᱢᱟᱱᱮ ᱠᱚᱢᱮᱰᱤ ᱟᱨᱴᱤᱥᱴ ᱱᱟᱜ ᱤᱧ ᱥᱮᱴᱮᱨ ᱟᱠᱟᱫᱮ ᱛᱟᱵᱚᱱᱟ᱾ ᱛᱚ ᱩᱱᱤ ᱫᱚᱵᱚᱱ, ᱟᱡᱟᱜ ᱪᱮᱫ ᱮ ᱞᱟᱹᱭᱮᱫ ᱛᱟᱵᱚᱱᱟ, ᱠᱚᱢᱮᱰᱤ ᱟᱨᱴᱤᱥᱴ ᱱᱟᱦᱟᱜ, ᱥᱴᱟᱨ ᱠᱚᱢᱮᱰᱤ ᱟᱨᱴᱤᱥᱴ ᱱᱟᱦᱟᱜ ᱪᱮᱫ ᱮ ᱞᱟᱹᱭ ᱦᱚᱪᱚᱭᱮᱫᱼᱟ, ᱟᱡᱟᱜ ᱢᱚᱪᱟ ᱠᱷᱚᱱ ᱜᱮᱵᱚᱱ ᱟᱸᱡᱚᱢ ᱞᱮᱜᱮ᱾ ᱴᱷᱤᱠ ᱜᱮᱭᱟ, ᱥᱴᱟᱨᱴ ᱧᱚᱜ ᱠᱟᱜ ᱞᱮᱜᱮ ᱚᱱᱟ ᱵᱷᱤᱰᱤᱭᱳ᱾ ᱛᱚ ᱥᱟᱱᱟᱢ ᱠᱚ, ᱟᱞᱮ ᱫᱚ ᱱᱟᱦᱟᱜ ᱱᱤᱛᱚᱜ ᱫᱚ ᱵᱚᱨᱛᱚᱢᱟᱱ ᱥᱮᱛᱟᱜ ᱵᱮᱲᱟ ᱠᱟᱱᱟ ᱱᱟᱦᱟᱜ, ᱛᱚ ᱰᱮᱱᱥ ᱠᱚ ᱪᱟᱵᱟ ᱵᱟᱲᱟ ᱠᱟᱛᱮᱫ ᱱᱟᱦᱟᱜ ᱟᱞᱮ ᱫᱚ ᱱᱤᱛᱚᱜ ᱫᱚ ᱯᱮᱱᱰᱮᱞ ᱨᱮᱜᱮ ᱱᱟᱦᱟᱜ ᱢᱮᱱᱟᱜ ᱞᱮᱭᱟ᱾ ᱠᱤᱪᱷᱤ ᱠᱚᱫᱚ ᱢᱟᱱᱮ ᱪᱟ ᱠᱚ ᱧᱩ ᱠᱚ ᱪᱟᱞᱟᱣ ᱠᱟᱱᱟ, ᱟᱫᱷᱟᱱ ᱫᱚ ᱢᱟᱱᱮ ᱵᱨᱟᱥ ᱧᱚᱜᱚᱜ ᱠᱟᱱᱟ ᱠᱚ᱾ ᱛᱚ ᱟᱫᱚ ᱛᱮᱦᱮᱧ ᱱᱟᱦᱟᱜ ᱟᱵᱚ ᱯᱮ ᱪᱤᱱᱦᱟᱹᱣ ᱟᱠᱟᱫᱮ ᱜᱮ ᱛᱟᱵᱚᱱᱟ, ᱠᱚᱢᱮᱰᱤ ᱥᱴᱟᱨ ᱡᱟᱦᱟᱸᱭ ᱠᱚ ᱢᱮᱛᱟᱭ ᱠᱟᱱᱟ ᱦᱟᱸᱜ, ᱠᱚᱢᱮᱰᱤ ᱥᱴᱟᱨ ᱫᱤᱞᱫᱟᱨ ᱫᱟᱫᱟ ᱛᱟᱹᱠᱤᱱ ᱦᱟᱸᱜ᱾ ᱛᱚ ᱩᱱᱠᱤᱱ ᱦᱟᱸᱜ ᱥᱮᱛᱟᱜ ᱵᱮᱲᱟ ᱨᱮ ᱱᱟᱦᱟᱜ ᱠᱤᱱ ᱧᱟᱢ ᱧᱚᱜ ᱟᱠᱟᱫ ᱠᱤᱱ ᱛᱟᱵᱚᱱᱟ ᱱᱟᱦᱟᱜ᱾ ᱛᱚ ᱩᱱᱠᱤᱱ ᱥᱟᱞᱟᱜ ᱜᱮ ᱢᱤᱫ ᱵᱟᱨ ᱯᱚᱫ ᱠᱟᱛᱷᱟ ᱵᱚᱱ ᱜᱟᱞᱢᱟᱨᱟᱣ ᱧᱚᱜᱟ, ᱟᱹᱠᱤᱱᱟᱜ ᱢᱚᱪᱟ ᱠᱷᱚᱱ ᱪᱮᱫ ᱠᱤᱱ ᱞᱟᱹᱭ ᱦᱚᱪᱚᱭᱮᱫ ᱛᱟᱵᱚᱱᱟ᱾ ᱱᱩᱠᱤᱱ ᱠᱤᱱ ᱫᱩᱲᱩᱵ ᱟᱠᱟᱱ ᱛᱟᱵᱚᱱᱟ, ᱫᱤᱞᱫᱟᱨ ᱫᱟᱫᱟ ᱛᱟᱹᱠᱤᱱ᱾ ᱫᱤᱞᱫᱟᱨ ᱫᱟᱫᱟ, ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱫᱚ ᱱᱟᱦᱟᱜ ᱟᱹᱞᱤᱧ ᱪᱮᱫ ᱞᱤᱧ ᱞᱟᱹᱭ ᱦᱚᱪᱚᱭᱮᱫ ᱛᱟᱦᱮᱸᱫ, ᱡᱮ ᱟᱵᱚ ᱢᱟ ᱦᱟᱸᱜ ᱱᱤᱛᱚᱜ ᱢᱟ ᱮᱠᱪᱩᱭᱮᱞᱤ ᱱᱟᱦᱟᱜ ᱡᱟᱛᱨᱟ ᱜᱩᱯᱤ ᱠᱟᱹᱱᱦᱟᱹᱭ ᱨᱮ ᱱᱟᱦᱟᱜ ᱢᱮᱱᱟᱜ ᱵᱚᱱᱟ ᱱᱟᱦᱟᱜ᱾ ᱟᱫᱚ ᱛᱚ ᱡᱟᱛᱨᱟ ᱜᱩᱯᱤ ᱠᱟᱹᱱᱦᱟᱹᱭ ᱤᱫᱤ ᱠᱟᱛᱮᱫ ᱟᱵᱚ ᱡᱮᱛᱠᱤ ᱱᱟᱦᱟᱜ ᱫᱚᱨᱥᱚᱠ ᱠᱚ ᱢᱮᱱᱟᱜ ᱠᱚ ᱛᱟᱵᱚᱱᱟ, ᱚᱰᱤᱭᱮᱱᱥ ᱱᱟᱦᱟᱜ ᱠᱚ ᱧᱮᱧᱮᱞ ᱞᱟᱹᱜᱤᱫ ᱱᱟᱦᱟᱜ ᱢᱚᱱᱮ ᱢᱮᱱᱟᱜ ᱛᱟᱠᱚᱣᱟ, ᱛᱚ ᱩᱱᱠᱩ ᱤᱫᱤ ᱠᱟᱛᱮᱫ ᱪᱮᱫ ᱵᱤᱱ ᱞᱟᱹᱭ ᱦᱚᱪᱚᱭᱟ? ᱟᱵᱚ ᱱᱚᱣᱟ ᱫᱚ ᱱᱟᱦᱟᱜ 2023-2024 ᱥᱤᱡᱤᱱ ᱠᱟᱱᱟ ᱱᱟᱦᱟᱜ ᱱᱚᱣᱟ ᱫᱚ᱾ ᱟᱫᱚ ᱢᱟ ᱞᱟᱹᱭ ᱧᱚᱜ ᱟᱠᱚ ᱵᱤᱱ ᱥᱮ, ᱪᱮᱫ ᱠᱚᱵᱤᱱ ᱞᱟᱹᱭ ᱟᱠᱚᱣᱟ ᱡᱟᱦᱟᱱᱟᱜ ᱡᱟᱛᱨᱟ ᱜᱩᱯᱤ ᱠᱟᱹᱱᱦᱟᱹᱭ ᱤᱫᱤ ᱠᱟᱛᱮ? ᱱᱤᱭᱟᱹ ᱫᱷᱟᱣ ᱚᱠᱟ ᱞᱮᱠᱟ ᱵᱚᱱ ᱥᱟᱯᱲᱟᱣ ᱟᱠᱟᱱᱟ, ᱚᱠᱟ ᱞᱮᱠᱟ ᱵᱚᱱ ᱡᱟᱛᱨᱟᱭᱟ, ᱪᱮᱫ ᱵᱚᱱ ᱪᱤᱠᱟᱹᱭᱮᱫᱼᱟ? ᱛᱚ ᱯᱨᱳᱜᱨᱟᱢ ᱢᱟ ᱱᱟᱦᱟᱜ ᱟᱹᱣᱨᱤ ᱵᱚᱱ ᱩᱰᱩᱠᱚᱜᱼᱟ, ᱛᱚ ᱩᱰᱩᱠ ᱢᱟᱱᱮ ᱪᱮᱫ ᱞᱮᱠᱟ ᱵᱷᱟᱵᱽ ᱛᱮᱵᱚᱱ ᱩᱰᱩᱠᱚᱜᱼᱟ, ᱪᱮᱫ ᱞᱮᱠᱟ ᱵᱚᱱ ᱪᱤᱠᱟᱹ ᱫᱟᱲᱮᱭᱟᱜ ᱨᱮᱱᱟᱜ ᱟᱥᱟ ᱢᱤᱫᱴᱤᱡ ᱫᱚᱦᱚ ᱟᱠᱟᱱᱟ᱾ ᱥᱟᱱᱟᱢ ᱠᱚ ᱡᱚᱦᱟᱨ᱾ ᱛᱚ ᱟᱹᱞᱤᱧᱟᱜ ᱢᱮᱱ, ᱛᱚ ᱡᱟᱛᱨᱟ ᱜᱩᱯᱤ ᱠᱟᱹᱱᱦᱟᱹᱭ ᱚᱯᱮᱨᱟ ᱨᱮ ᱯᱨᱟᱭ 4 ᱥᱮᱨᱢᱟ ᱞᱤᱧ ᱚᱯᱷ ᱠᱮᱫ ᱛᱟᱭᱚᱢ, ᱱᱚᱣᱟ ᱜᱩᱯᱤ ᱠᱟᱹᱱᱦᱟᱹᱭ ᱚᱯᱮᱨᱟ ᱨᱮ ᱡᱟᱦᱟᱸ ᱫᱟᱣ ᱞᱤᱧ ᱧᱟᱢ ᱟᱠᱟᱫᱼᱟ, ᱦᱮᱸ, ᱦᱮᱸ᱾ ᱛᱚ ᱟᱞᱮᱭᱟᱜ ᱢᱚᱱᱮ ᱛᱮᱢᱟ ᱱᱟᱦᱟᱜ, ᱦᱳᱭ᱾ ᱟᱞᱮᱭᱟᱜ ᱢᱚᱱᱮ ᱛᱮᱢᱟ ᱱᱟᱦᱟᱜ ᱜᱚᱴᱟ ᱜᱩᱴᱤ ᱥᱟᱯᱲᱟᱣ ᱠᱟᱛᱮ ᱚᱰᱚᱠ ᱦᱩᱭᱩᱜ ᱠᱟᱱᱟ᱾ ᱦᱮᱸ, ᱦᱮᱸ᱾ ᱛᱚ ᱚᱠᱚᱭ ᱠᱚ ᱱᱟᱜ ᱵᱟᱯᱮ ᱠᱩᱥᱤᱭᱟᱜ ᱠᱷᱟᱱ ᱨᱮᱦᱚᱸ, ᱢᱟᱱᱮ ᱞᱟᱭᱤᱠ ᱠᱟᱛᱮ ᱠᱚᱢᱮᱱᱴ ᱯᱮ᱾ ᱦᱳᱭ᱾ ᱟᱨ ᱵᱟᱯᱮ ᱠᱩᱥᱤᱭᱟᱜ ᱠᱟᱱ ᱨᱮᱦᱚᱸ ᱞᱟᱭᱤᱠ ᱠᱟᱛᱮ ᱠᱚᱢᱮᱱᱴ ᱯᱮ᱾ ᱠᱚᱢᱮᱱᱴ ᱯᱮ᱾ ᱢᱟᱱᱮ ᱵᱟᱰᱟᱭ ᱦᱚᱪᱚ ᱞᱮᱯᱮ᱾ ᱵᱟᱰᱟᱭ ᱦᱚᱪᱚ ᱞᱮᱯᱮ ᱡᱮ ᱱᱚᱣᱟ ᱵᱟᱝ ᱜᱟᱱ ᱞᱮᱱᱟ ᱥᱮ ᱦᱟᱱᱟ ᱵᱟᱝ ᱜᱟᱱ ᱞᱮᱱᱟ᱾ ᱦᱳᱭ᱾ ᱦᱳᱭ, ᱟᱫᱚ ᱚᱱᱟ ᱜᱮ ᱱᱟᱦᱟᱜ ᱟᱹᱞᱤᱧᱟᱜ ᱞᱟᱹᱞᱟᱹᱭ ᱫᱚ᱾ ᱟᱨ ᱡᱩᱫᱤ ᱵᱟᱯᱮ ᱠᱩᱥᱤᱭᱟᱜ ᱠᱷᱟᱱ ᱯᱷᱩᱞ ᱯᱷᱤᱞ ᱟᱯᱮ ᱠᱚᱢᱮᱱᱴ ᱞᱮᱯᱮ᱾ ᱦᱳᱭ᱾ ᱟᱪᱪᱷᱟ ᱫᱤᱞ ᱫᱟᱫᱟ, ᱱᱚᱣᱟ ᱢᱟᱲᱟᱝ ᱨᱮ ᱟᱨ ᱢᱤᱫᱴᱮᱱ ᱠᱟᱛᱷᱟᱧ ᱞᱟᱹᱭ ᱦᱚᱪᱚᱭᱟ᱾ ᱢᱟᱱᱮ ᱟᱹᱵᱤᱱ ᱫᱚ ᱢᱤᱫᱴᱤᱡ ᱱᱤᱛᱚᱜ ᱫᱚ ᱧᱩᱛᱩᱢᱟᱱ ᱠᱚᱢᱮᱰᱤ ᱥᱴᱟᱨ ᱱᱟᱦᱟᱜ ᱢᱮᱱᱛᱮ ᱵᱤᱱ ᱧᱩᱛᱩᱢ ᱟᱠᱟᱱᱟ᱾ ᱛᱚ ᱱᱚᱣᱟ ᱠᱚᱢᱮᱰᱤ ᱥᱴᱟᱨ ᱧᱩᱛᱩᱢᱚᱜ ᱞᱟᱹᱜᱤᱫ ᱠᱷᱟᱱ ᱫᱚ ᱢᱤᱫᱴᱤᱡ ᱟᱹᱰᱤᱜᱟᱱ ᱴᱟᱭᱤᱢ ᱞᱟᱜᱟᱜᱼᱟ, ᱥᱮ ᱵᱟᱝ? ᱴᱟᱭᱤᱢ ᱞᱟᱜᱟᱜᱼᱟ᱾ ᱛᱚ ᱚᱱᱮ ᱚᱱᱟ ᱜᱮᱞᱤᱧ ᱞᱟᱹᱭ ᱦᱚᱪᱚᱭᱟ ᱡᱮ ᱟᱹᱵᱤᱱ ᱱᱚᱣᱟ ᱡᱟᱛᱨᱟ ᱡᱚᱜᱚᱛ ᱡᱮ ᱛᱤᱱᱟᱹᱝ ᱠᱷᱚᱱ ᱛᱤᱱᱟᱹᱝ ᱵᱚᱨᱥᱚ ᱛᱤᱱᱟᱹᱝ ᱫᱷᱟᱹᱵᱤᱡ ᱚᱠᱟ ᱠᱷᱚᱱ ᱵᱤᱱ ᱮᱛᱚᱦᱚᱵ ᱟᱹᱜᱩ ᱟᱠᱟᱫᱼᱟ, ᱚᱱᱟ ᱠᱟᱹᱡ ᱵᱤᱱ ᱞᱟᱹᱭ ᱥᱚᱫᱚᱨ ᱧᱚᱜᱟ ᱠᱟᱹᱡ᱾ ᱛᱤᱱᱟᱹᱝ ᱥᱟᱞ ᱠᱷᱚᱱ ᱵᱤᱱ ᱮᱛᱚᱦᱚᱵ ᱟᱹᱜᱩ ᱟᱠᱟᱫᱼᱟ? ᱡᱟᱛᱨᱟ ᱤᱛᱤᱦᱟᱥ ᱵᱤᱱ ᱠᱩᱞᱤ ᱠᱮᱫ ᱞᱤᱧᱟ᱾ ᱚᱸᱰᱮ ᱠᱷᱚᱱ ᱞᱟᱹᱭ ᱟᱹᱜᱩᱭ ᱵᱤᱱ ᱛᱤᱱᱟᱹᱝ ᱫᱷᱟᱹᱵᱤᱡ ᱪᱮᱫ ᱵᱤᱱ ᱪᱤᱠᱟᱹ ᱟᱹᱜᱩ ᱟᱠᱟᱫᱼᱟ᱾ ᱚᱱᱟ ᱠᱷᱟᱹᱛᱤᱨ ᱜᱮ ᱦᱟᱸᱜ ᱵᱤᱱ ᱠᱚᱢᱮᱰᱤ ᱥᱴᱟᱨ ᱢᱮᱱᱛᱮ ᱦᱟᱸᱜ ᱵᱤᱱ ᱧᱩᱛᱩᱢ ᱟᱠᱟᱱᱟ ᱥᱮ ᱵᱟᱝ? ᱦᱮᱸ᱾ ᱡᱟᱛᱨᱟ ᱠᱚᱢᱮᱰᱤ ᱫᱚ ᱯᱟᱹᱛᱭᱟᱹᱜ ᱵᱤᱱ, ᱟᱹᱞᱤᱧ ᱫᱚ ᱫᱤᱛᱤᱭᱚ ᱠᱞᱟᱥ ᱞᱤᱧ ᱚᱞᱚᱜ ᱛᱟᱦᱮᱸᱫ᱾ ᱫᱤᱛᱤᱭᱚ ᱠᱞᱟᱥ? ᱫᱤᱛᱤᱭᱚ ᱠᱞᱟᱥ᱾ ᱢᱟᱱᱮ ᱱᱟᱦᱟᱜ ᱱᱮᱜᱼᱮ ᱱᱤᱱ ᱢᱟᱨᱟᱝ ᱦᱟᱸᱜ, ᱱᱤᱱ ᱡᱟᱦᱟᱸ ᱢᱟᱨᱟᱝ ᱠᱟᱱᱟ᱾ ᱟᱹᱰᱤ ᱟᱥᱪᱚᱨᱡᱚ ᱨᱮᱱᱟᱜ ᱠᱟᱛᱷᱟ᱾ ᱩᱱ ᱡᱚᱦᱚᱜ ᱟᱵᱚ ᱚᱱᱟ 12 ᱢᱟᱹᱭᱤᱞ ᱯᱮ ᱟᱸᱡᱚᱢ ᱟᱠᱟᱫ ᱜᱮᱭᱟ? ᱦᱚᱸ, ᱪᱮᱫᱟᱜ ᱵᱟᱝᱟ? ᱜᱤᱫᱤ ᱢᱮᱞᱮ ᱢᱮᱞᱮ ᱠᱚᱭᱮᱞ ᱦᱟᱞᱮ ᱰᱟᱞᱮ᱾ ᱟᱪᱪᱷᱟ, ᱟᱪᱪᱷᱟ, ᱟᱪᱪᱷᱟ᱾ ᱢᱟᱱᱮ ᱞᱚᱠᱷᱚᱱ ᱢᱩᱨᱢᱩ ᱱᱟᱦᱟᱜ᱾ ᱞᱚᱠᱷᱚᱱ ᱢᱩᱨᱢᱩ᱾ ᱢᱟᱱᱮ ᱦᱟᱹᱱᱤ ᱱᱟᱦᱟᱜ ᱟᱵᱚ ᱦᱤᱯᱤ ᱵᱟᱞᱟ ᱞᱚᱠᱷᱚᱱ ᱢᱩᱨᱢᱩ ᱛᱚ? ᱟᱪᱪᱷᱟ, ᱟᱪᱪᱷᱟ, ᱦᱚᱸ᱾ ᱞᱚᱠᱷᱚᱱ ᱢᱩᱨᱢᱩ᱾ ᱟᱪᱪᱷᱟ, ᱦᱮᱸ᱾ ᱟᱫᱚ ᱞᱚᱠᱷᱚᱱ ᱢᱩᱨᱢᱩ ᱜᱚᱢᱠᱮ ᱛᱟᱹᱠᱤᱱᱟᱜ ᱡᱟᱛᱨᱟ ᱧᱮᱞ ᱦᱚᱭᱛᱳ ᱤᱧ ᱦᱚᱯᱚᱱ ᱟᱭᱳ ᱛᱟᱹᱠᱤᱱ ᱦᱮᱧᱚ ᱠᱟᱛᱮ ᱠᱤᱱ ᱤᱫᱤ ᱞᱤᱫᱤᱧᱟ, ᱴᱷᱤᱠᱟᱹᱭ ᱜᱤᱭᱟᱹᱧ᱾ ᱢᱟᱱᱮ 12 ᱢᱟᱹᱭᱤᱞ, 12 ᱢᱟᱹᱭᱤᱞ᱾ ᱞᱚᱠᱷᱚᱱ ᱢᱩᱨᱢᱩ ᱛᱮᱠᱚ ᱫᱚᱠᱚ ᱡᱟᱛᱨᱟᱭᱮᱫᱼᱟ, ᱟᱹᱵᱤᱱ ᱫᱚ ᱦᱟᱸᱜ ᱧᱮᱧᱮᱞ ᱵᱤᱱ ᱪᱟᱞᱟᱣ ᱠᱟᱱᱟ, ᱦᱮᱧᱚ ᱠᱟᱛᱮ ᱚᱱᱟ ᱠᱚ ᱤᱫᱤ ᱠᱟᱜ ᱵᱤᱱᱟ᱾ ᱦᱮᱧᱚ ᱠᱟᱛᱮ ᱠᱚ ᱤᱫᱤ ᱠᱟᱫᱤᱧᱟ᱾ ᱟᱹᱰᱤ ᱵᱤᱥᱟᱞ ᱵᱮᱯᱟᱨ ᱠᱟᱱᱟ᱾ ᱵᱤᱥᱟᱞ ᱵᱮᱯᱟᱨ ᱠᱟᱱᱟ᱾ ᱛᱟᱯᱚᱨᱮ ᱤᱫᱤ ᱠᱟᱫᱤᱧᱟ ᱠᱚ, ᱡᱟᱛᱨᱟ ᱠᱚᱞᱮ ᱧᱮᱞ ᱠᱮᱜᱼᱟ᱾ ᱦᱮᱸ᱾ ᱡᱟᱛᱨᱟ ᱠᱚᱞᱮ ᱧᱮᱞ ᱠᱮᱫ ᱠᱷᱟᱱ ᱤᱱᱟᱹ ᱯᱚᱨᱮ ᱮᱠᱡᱟᱢ ᱮᱢᱚᱜ ᱞᱮ ᱪᱟᱞᱟᱣ ᱞᱮᱱᱟ, ᱫᱤᱛᱤᱭᱚ ᱠᱞᱟᱥ ᱯᱚᱨᱤᱠᱠᱷᱟ ᱨᱮᱱᱟᱜ ᱮᱠᱡᱟᱢ ᱮᱢᱚᱜ᱾ ᱟᱪᱪᱷᱟ, ᱟᱪᱪᱷᱟ, ᱦᱮᱸ, ᱦᱮᱸ᱾ ᱨᱩᱣᱟᱹᱲ ᱦᱤᱡᱩᱜ ᱡᱚᱦᱚᱜ, ᱦᱮᱸ, ᱢᱟᱱᱮ ᱟᱹᱛᱩ ᱨᱤᱱ ᱠᱟᱠᱟ ᱛᱟᱹᱠᱤᱱ, ᱦᱮᱸ, ᱢᱤᱫᱴᱟᱝ ᱫᱚᱭ ᱰᱮᱛᱷ ᱮᱱᱟ, ᱢᱤᱫᱴᱟᱝ ᱫᱚ ᱢᱮᱱᱟᱭ ᱜᱮᱭᱟ᱾ ᱦᱮᱸ᱾ ᱚᱱᱟ ᱴᱮᱯ, ᱩᱱ ᱡᱚᱦᱚᱜ ᱢᱟ ᱴᱮᱯ ᱛᱟᱦᱮᱸ ᱠᱟᱱᱟ, ᱠᱮᱥᱮᱴ᱾ ᱢᱟᱱᱮ ᱦᱟᱱᱟ ᱤᱭᱟᱹ ᱯᱩᱱ ᱠᱚᱬ ᱠᱟᱛᱮ ᱨᱤᱞ ᱠᱮᱥᱮᱴ, ᱦᱮᱸ, ᱨᱤᱞ ᱠᱮᱥᱮᱴ, ᱨᱤᱞ ᱠᱮᱥᱮᱴ ᱛᱟᱦᱮᱸ ᱠᱟᱱᱟ᱾ ᱟᱨ ᱚᱱᱟᱨᱮ ᱢᱟᱱᱮ ᱚᱱᱟ ᱵᱷᱚᱭᱮᱥ ᱞᱤᱧ ᱟᱸᱡᱚᱢ ᱠᱮᱜᱼᱟ᱾ ᱢᱟᱱᱮ ᱞᱚᱠᱠᱷᱚᱱ ᱢᱩᱨᱢᱩᱣᱟᱜ ᱵᱷᱚᱭᱮᱥ? ᱞᱚᱠᱠᱷᱚᱱ ᱢᱩᱨᱢᱩᱣᱟᱜ ᱵᱷᱚᱭᱮᱥ ᱞᱤᱧ ᱟᱸᱡᱚᱢ ᱠᱮᱫᱟ᱾ ᱢᱟᱱᱮ ᱠᱤᱱ ᱰᱟᱭᱞᱚᱜ ᱮᱫ ᱛᱟᱦᱮᱸᱫ, ᱰᱟᱭᱞᱚᱜ ᱮᱫ ᱠᱷᱟᱱ, "ᱞᱮᱦᱮ ᱵᱟᱵᱟ ᱠᱚ", ᱦᱮᱸ, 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 ᱚᱱᱟ ᱨᱮᱜᱮ ᱪᱮᱫ ᱪᱚ ᱱᱟᱦᱟᱜ, ᱵᱟᱝ? ᱟᱨᱮ, ᱟᱨᱮ, ᱦᱚᱸ, ᱥᱮ, ᱦᱮᱸ, ᱦᱮᱸ, ᱢᱟᱱᱮ ᱚᱱᱟ ᱨᱮᱜᱮ᱾ ᱦᱮᱸ, ᱦᱮᱸ᱾ ᱚᱱᱟᱜᱮ ᱡᱟᱦᱳ ᱰᱟᱭᱞᱚᱜ ᱮᱫ ᱛᱟᱦᱮᱸᱫ ᱠᱤᱱ᱾ ᱛᱟᱨᱯᱚᱨ ᱚᱱᱠᱟ ᱢᱤᱫᱴᱟᱝ ᱢᱚᱱᱳᱵᱷᱟᱵ ᱦᱮᱡ ᱮᱱᱟ, ᱛᱷᱚᱲᱟ ᱤᱧ ᱦᱚᱸ ᱢᱤᱫᱴᱟᱝ ᱟᱨᱴᱤᱥᱴ ᱤᱧ ᱵᱮᱱᱟᱜᱼᱟ᱾ ᱚᱱᱮ ᱡᱮ ᱰᱟᱭᱞᱚᱜ, ᱚᱱᱟ ᱜᱮ ᱢᱤᱫᱴᱤᱡ ᱢᱚᱱᱮ ᱫᱚᱭ ᱢᱟᱱᱮ ᱯᱨᱚᱵᱷᱟᱵᱤᱛ ᱠᱮᱫ ᱛᱟᱵᱤᱱᱟ, ᱟᱵᱚ ᱠᱚ ᱢᱟᱱᱮ ᱡᱟᱛᱨᱟ ᱤᱫᱤ ᱠᱟᱛᱮ ᱱᱟᱦᱟᱜ ᱪᱤᱱᱛᱟᱹ ᱦᱚᱪᱚ ᱠᱮᱫ ᱵᱤᱱᱟ᱾ ᱪᱤᱱᱛᱟᱹ ᱦᱚᱪᱚ ᱠᱮᱫ ᱞᱤᱧᱟᱭ᱾ ᱟᱪᱪᱷᱟ, ᱟᱪᱪᱷᱟ, ᱦᱮᱸ᱾ ᱢᱟᱱᱮ ᱩᱱᱤ ᱜᱮ ᱤᱱᱟᱹ ᱦᱤᱞᱳᱜ ᱠᱷᱚᱱᱤᱧ ᱪᱤᱱᱛᱟᱹ ᱠᱮᱜᱼᱟ᱾ ᱦᱮᱸ᱾ ᱢᱟᱱᱮ ᱱᱤᱦᱟᱹᱛᱤ ᱤᱧ ᱟᱡ ᱞᱮᱠᱟᱧ ᱡᱟᱛᱨᱟᱭᱟ᱾ ᱡᱟᱛᱨᱟᱭᱟ᱾ ᱡᱟᱛᱨᱟ ᱠᱟᱛᱮ ᱤᱧ ᱦᱚᱸᱠᱚ ᱧᱮᱞᱤᱧ ᱢᱟ᱾ ᱧᱮᱞᱤᱧ ᱢᱟ, ᱧᱩᱛᱩᱢᱤᱧ ᱟᱨᱡᱟᱣᱟ᱾ ᱟᱨ ᱧᱩᱛᱩᱢ ᱠᱟᱛᱷᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱦᱚᱸ, ᱵᱟᱝᱟ, ᱤᱧ ᱦᱚᱧ ᱢᱟᱱᱮ ᱠᱚᱨᱟᱣᱟ᱾ ᱤᱧ ᱦᱚᱧ ᱠᱚᱨᱟᱣᱟ᱾ ᱟᱪᱪᱷᱟ᱾ ᱠᱚᱨᱟᱣ ᱠᱚᱨᱟᱣ ᱛᱮ ᱦᱚᱲ ᱠᱚ ᱪᱤᱱᱦᱟᱹᱣ ᱠᱤᱫᱤᱧ ᱠᱷᱟᱱ ᱢᱟ ᱱᱟᱯᱟᱭ ᱠᱟᱛᱷᱟ, ᱵᱟᱠᱚ ᱪᱤᱱᱦᱟᱹᱣ ᱠᱷᱟᱱ ᱢᱟ ᱱᱟᱯᱟᱭ ᱠᱟᱛᱷᱟ᱾ ᱟᱫᱚ ᱯᱩᱭᱞᱩ 2007 ᱢᱟᱥᱮ ᱨᱮ ᱜᱨᱮᱡᱩᱭᱮᱴ ᱠᱚᱢᱯᱞᱤᱴ ᱠᱟᱛᱮ ᱡᱚᱠᱷᱚᱱ ᱞᱤᱧ ᱪᱟᱞᱟᱣᱮᱱᱟ᱾ ᱚ, ᱟᱹᱵᱤᱱ ᱫᱚ ᱜᱨᱮᱡᱩᱭᱮᱥᱚᱱ ᱵᱤᱱ ᱠᱚᱢᱯᱞᱤᱴ ᱟᱠᱟᱫᱟ? ᱦᱮᱸ, ᱦᱮᱸ᱾ ᱛᱟᱦᱞᱮ ᱫᱤᱞᱫᱟᱨ ᱫᱟ ᱛᱤᱠᱤᱱ ᱫᱚ ᱢᱟᱱᱮ ᱮᱡᱩᱠᱮᱥᱚᱱ ᱠᱚᱲᱟ ᱠᱟᱱ ᱜᱮᱭᱟ ᱠᱤᱱ ᱦᱟᱸᱜ, ᱱᱚᱰᱮ ᱠᱷᱚᱱᱟᱜ ᱵᱟᱲᱟᱭᱮᱱᱟ᱾ ᱦᱚᱸ, ᱴᱷᱤᱠ ᱜᱮᱭᱟ, ᱞᱟᱹᱭ ᱤᱫᱤ ᱵᱤᱱ᱾ ᱜᱨᱮᱡᱩᱭᱮᱥᱚᱱ ᱠᱚᱢᱯᱞᱤᱴ ᱠᱟᱛᱮ ᱛᱤᱨᱮ ᱡᱷᱟᱲᱠᱷᱚᱸᱰ ᱚᱯᱮᱨᱟ ᱞᱤᱧ ᱪᱟᱞᱟᱣᱮᱱᱟ᱾ ᱜᱨᱮᱡᱩᱭᱮᱥᱚᱱ ᱦᱚᱸ ᱚᱠᱟ ᱞᱮᱠᱟᱞᱤᱧ ᱠᱚᱢᱯᱞᱤᱴ ᱠᱮᱜᱼᱟ? ᱦᱮᱸ᱾ ᱢᱟᱱᱮ ᱡᱷᱟᱲᱠᱷᱚᱸᱰ ᱚᱯᱮᱨᱟ ᱞᱤᱧ ᱪᱟᱞᱟᱣᱮᱱᱟ, ᱦᱮᱸ᱾ ᱚᱱᱟ ᱯᱷᱟᱭᱱᱟᱞ ᱯᱚᱨᱤᱠᱠᱷᱟ ᱛᱟᱹᱞᱤᱧ᱾ ᱯᱷᱟᱭᱱᱮᱞ? ᱯᱷᱟᱭᱱᱟᱞ ᱯᱚᱨᱤᱠᱠᱷᱟ ᱛᱟᱹᱞᱤᱧ᱾ ᱟᱪᱪᱷᱟ᱾ ᱛᱟᱨᱯᱚᱨᱮ ᱪᱚᱱᱫᱨᱚ ᱥᱟᱨ ᱟᱵᱚ ᱰᱮᱛᱷ ᱮᱱ ᱫᱚᱭ᱾ ᱟᱨ ᱪᱚᱱᱫᱨᱚ ᱥᱟᱨ ᱴᱷᱮᱱ ᱞᱤᱧ ᱦᱮᱡ ᱞᱮᱱ ᱛᱮ ᱡᱳᱜᱟᱡᱳᱜᱽ ᱠᱮᱜᱼᱟ ᱞᱤᱧ, ᱡᱟᱦᱳ ᱢᱤᱫᱴᱟᱝ ᱥᱩᱡᱳᱜᱽ ᱮ ᱮᱢᱟᱫ ᱞᱤᱧᱟ᱾ ᱮᱢᱟᱫ ᱵᱤᱱᱟ ᱵᱟ? ᱥᱩᱡᱳᱜᱽ ᱮ ᱮᱢᱟᱫ ᱞᱤᱧᱟ, ᱡᱟᱦᱳ ᱚᱱᱟ ᱫᱚ ᱫᱚᱥᱟᱨ ᱥᱮᱨᱢᱟ ᱱᱟᱦᱟᱜ ᱠᱤᱱ ᱚᱰᱚᱠᱮᱜᱼᱟ, ᱜᱚᱞᱢᱟ ᱥᱩᱲ ᱥᱩᱲ ᱜᱟᱢᱪᱷᱟ ᱫᱟᱜᱟ ᱫᱟᱜᱟ ᱱᱟᱦᱟᱜ ᱵᱟ? ᱚᱱᱟᱨᱮ ᱢᱤᱫᱴᱟᱝ ᱪᱮᱫ ᱨᱳᱞ ᱠᱤᱱ ᱮᱢᱟᱫ ᱞᱤᱧ ᱛᱟᱦᱮᱸᱫ, ᱪᱮᱫ ᱦᱟᱯᱮ ᱱᱟᱦᱟᱜ ᱚᱱᱟ ᱧᱩᱛᱩᱢ ᱞᱤᱧ ᱦᱤᱲᱤᱧᱟ᱾ ᱢᱟᱱᱚ ᱵᱟᱹᱵᱩ ᱛᱟᱹᱠᱤᱱ ᱛᱮᱠᱤᱱ ᱛᱟᱦᱮᱸ ᱠᱟᱱᱟ᱾ ᱚ ᱦᱚᱸ᱾ ᱦᱮᱸ᱾ ᱟᱪᱪᱷᱟ, ᱚᱱᱮ ᱜᱚᱞᱢᱟ ᱥᱩᱲ ᱥᱩᱲ ᱜᱟᱢᱪᱷᱟ ᱫᱟᱜᱟᱨ ᱫᱟᱜᱟᱨ, ᱩᱱ ᱥᱚᱢᱚᱭ ᱠᱚᱫᱚ ᱟᱞᱮ ᱠᱚᱫᱚ ᱵᱟᱝ, ᱞᱟᱹᱭ ᱞᱮᱠᱷᱟᱱ ᱚᱱᱟ ᱫᱚ ᱚᱸᱰᱮ ᱵᱚᱦᱩᱛ ᱞᱮᱴ ᱨᱮ ᱚᱱᱟ ᱫᱚᱠᱤᱱ ᱠᱚᱨᱟᱣ ᱠᱮᱫᱟ᱾ ᱠᱚᱨᱟᱣ ᱠᱮᱫᱟ, ᱦᱮᱸ᱾ ᱦᱮᱸ, ᱚᱱᱟ ᱵᱟᱝ, ᱤᱧᱟᱹᱜ ᱠᱟᱛᱷᱟᱧ ᱞᱟᱹᱭᱮᱫ ᱛᱟᱦᱮᱸᱫ, ᱤᱧ ᱫᱚ ᱩᱱ ᱥᱚᱢᱚᱭ ᱫᱚᱧ ᱟᱸᱡᱚᱢ ᱟᱠᱟᱫ ᱩᱰᱤ ᱜᱤᱫᱽᱨᱟᱹ, ᱢᱟᱱᱮ ᱱᱟᱥᱮ ᱱᱟᱥᱮ ᱜᱮ ᱱᱟᱜ ᱯᱮᱱᱴ ᱠᱚ ᱦᱚᱨᱚᱜ ᱤᱧ ᱥᱮᱬᱟ ᱵᱟᱲᱟ ᱟᱠᱟᱫᱼᱟ, ᱢᱟᱱᱮ ᱚᱱᱠᱟ ᱥᱚᱢᱚᱭ ᱨᱮ ᱦᱟᱸᱜ ᱤᱧ ᱟᱸᱡᱚᱢ ᱟᱠᱟᱫ ᱛᱟᱦᱮᱸᱫ᱾ ᱦᱚᱸ, ᱴᱷᱤᱠ ᱜᱮᱭᱟ, ᱞᱟᱹᱭ ᱤᱫᱤ ᱢᱮ᱾ ᱛᱟᱯᱚᱨᱮ ᱤᱱᱟᱹ ᱯᱚᱨᱮ ᱚᱠᱷᱚᱨ ᱟᱵᱚ ᱠᱟᱹᱱᱦᱩ ᱢᱟᱨᱰᱤ, ᱦᱮᱸ, ᱦᱮᱸ᱾ ᱚᱱᱚᱞᱤᱭᱟᱹ᱾ ᱦᱮᱸ᱾ ᱟᱫᱚ ᱩᱱᱤ ᱢᱤᱫ ᱫᱤᱱ ᱟᱵᱚ ᱠᱩᱥᱴᱟᱹ ᱯᱚᱝᱲᱟ ᱦᱟᱴ, ᱦᱮᱸ, ᱦᱮᱸ᱾ ᱚᱸᱰᱮ ᱧᱟᱢ ᱠᱮᱫ ᱞᱤᱧᱟ᱾ ᱦᱮᱸ᱾ ᱩᱱᱤ ᱧᱟᱢ ᱠᱮᱫ ᱞᱤᱧᱟ, ᱢᱤᱛᱟᱹᱧ ᱠᱟᱱᱟᱭ, "ᱭᱟ, ᱡᱟᱛᱨᱟᱢ ᱠᱚᱨᱟᱣᱮᱫᱼᱟ?" ᱦᱮᱸ, ᱟᱨ ᱯᱮᱲᱟ ᱜᱮᱭᱟᱞᱮ ᱥᱮ᱾ ᱦᱮᱸ, ᱦᱮᱸ, ᱦᱮᱸ᱾ ᱟᱫᱚ ᱦᱚᱸ ᱡᱟᱛᱨᱟ ᱨᱤᱧ ᱠᱚᱨᱟᱣᱮᱫᱼᱟ, ᱟᱫᱚ ᱞᱟᱹᱭᱮᱫᱼᱟ, "ᱞᱚᱠᱷᱚᱱ ᱫᱟ ᱴᱷᱮᱱᱤᱧ ᱤᱫᱤ ᱢᱮᱭᱟ᱾" ᱞᱟ ᱴᱷᱤᱠ ᱜᱮᱭᱟ᱾ ᱤᱱᱟᱹᱜ ᱛᱮᱫᱚ ᱟᱵᱚ ᱴᱷᱚᱯᱚᱝ ᱱᱟᱦᱟᱜ ᱡᱟᱦᱟᱸᱭ ᱴᱷᱤᱠ ᱜᱚᱲᱚᱜ᱾ ᱦᱮᱸ᱾ ᱩᱱᱠᱤᱱ ᱫᱚᱠᱤᱱ ᱚᱰᱚᱠ ᱠᱟᱱᱛᱮ ᱚᱠᱟ ᱡᱩᱜᱽ ᱢᱟᱨᱥᱟᱞ ᱥᱮ ᱚᱠᱟ ᱨᱮᱠᱤᱱ ᱪᱟᱞᱟᱣ ᱞᱮᱱ ᱛᱟᱦᱮᱸᱫ, ᱚᱱᱟ ᱠᱚᱫᱚ ᱱᱟᱦᱟᱜ ᱵᱟᱹᱞᱤᱧ, ᱤᱱᱟᱹᱜ ᱛᱮ ᱡᱟᱛᱨᱟ ᱚᱵᱷᱤᱜᱚᱛᱟ ᱛᱚ ᱵᱟᱹᱱᱩᱜ ᱛᱟᱵᱚᱱᱟ ᱥᱮ᱾ ᱡᱟᱦᱳ ᱞᱚᱠᱷᱚᱱ ᱫᱟ ᱴᱷᱮᱱ ᱡᱟᱛᱨᱟ ᱠᱮᱜᱼᱟ᱾ ᱦᱮᱸ᱾ ᱱᱟᱯᱟᱭ ᱜᱮ 2 ᱥᱮᱨᱢᱟ ᱞᱤᱧ ᱡᱟᱛᱨᱟ ᱠᱮᱜᱼᱟ᱾ ᱦᱮᱸ, ᱦᱮᱸ᱾ ᱛᱟᱯᱚᱨᱮ 3 ᱥᱮᱨᱢᱟ ᱛᱮᱫᱚ ᱟᱵᱚ ᱟᱹᱫᱤᱢ ᱚᱣᱟᱨ ᱡᱟᱨᱯᱟ ᱠᱚ ᱟᱹᱜᱩ ᱠᱮᱫ ᱵᱤᱱᱟ᱾ ᱟᱹᱜᱩ ᱠᱮᱫ ᱵᱤᱱᱟ᱾ ᱱᱤᱱᱟᱹ ᱵᱟᱹᱭ ᱵᱟᱹᱭ ᱛᱮ ᱦᱟᱸᱜ ᱦᱟᱣᱟ ᱯᱟᱥᱱᱟᱣ ᱤᱫᱤᱭᱮᱱᱟ᱾ ᱯᱟᱥᱱᱟᱣ ᱤᱫᱤᱭᱮᱱᱟ᱾ ᱟᱫᱚ ᱟᱹᱫᱤᱢ ᱡᱮ ᱱᱩᱠᱤᱱ ᱢᱤᱫᱴᱤᱡ ᱠᱤᱱ ᱠᱚᱨᱟᱣᱮᱫᱼᱟ ᱢᱮᱱᱛᱮ, ᱥᱩᱡᱳᱜᱽ ᱵᱚᱱ ᱮᱢᱟ ᱠᱤᱱᱟ᱾ ᱦᱮᱸ, ᱟᱪᱪᱷᱟ᱾ ᱟᱹᱫᱤᱢ ᱚᱣᱟᱨ ᱡᱟᱨᱯᱟ ᱛᱮᱠᱤᱱ ᱟᱹᱜᱩ ᱠᱮᱫ ᱞᱤᱧᱟ᱾ ᱟᱨ ᱚᱸᱰᱮ ᱢᱟ ᱟᱹᱰᱤ ᱢᱟᱨᱟᱝ ᱢᱟᱨᱟᱝ ᱟᱨᱴᱤᱥᱴ᱾ ᱥᱟᱱᱛᱤ ᱫᱤ ᱛᱟᱦᱮᱸ ᱠᱟᱱᱟᱭ, ᱥᱚᱨᱚᱥᱚᱛᱤ ᱛᱟᱦᱮᱸ ᱠᱟᱱᱟᱭ, ᱥᱩᱨᱡᱚ ᱫᱤ ᱛᱟᱦᱮᱸ ᱠᱟᱱᱟᱭ, ᱵᱷᱚᱴᱚ ᱵᱟᱹᱵᱩ ᱛᱟᱹᱠᱤᱱ, ᱩᱱ ᱡᱚᱦᱚᱜ ᱫᱚ ᱢᱚᱫᱚᱱ ᱵᱟᱹᱵᱩ ᱛᱟᱹᱠᱤᱱ ᱫᱚ ᱵᱟᱹᱠᱤᱱ ᱛᱟᱦᱮᱸ ᱠᱟᱱᱟ᱾ ᱦᱮᱸ, ᱵᱟᱹᱠᱤᱱ ᱛᱟᱦᱮᱸ ᱠᱟᱱᱟ ᱩᱱ ᱥᱚᱢᱚᱭ ᱫᱚ? ᱩᱱ ᱡᱚᱦᱚᱜ ᱫᱚ ᱵᱟᱹᱠᱤᱱ ᱛᱟᱦᱮᱸ ᱠᱟᱱᱟ᱾ ᱟᱪᱪᱷᱟ᱾ ᱡᱟᱦᱟᱸ ᱱᱚᱝᱠᱟ ᱜᱮ ᱟᱹᱰᱤᱜᱟᱱ ᱧᱩᱛᱩᱢᱟᱱ ᱟᱨᱴᱤᱥᱴ, ᱡᱟᱦᱟᱸ ᱠᱤ ᱟᱵᱚ ᱤᱭᱟᱹ ᱵᱩᱦᱤ ᱨᱮ ᱛᱟᱵᱚᱱ, ᱡᱟᱶᱟᱭ ᱫᱟᱹᱭᱱᱟᱭ ᱫᱟᱨᱟᱭ ᱠᱟᱱ 12 ᱵᱩᱨᱩ ᱯᱟᱨᱚᱢ ᱠᱷᱚᱱ᱾ ᱟᱪᱪᱷᱟ, ᱟᱪᱪᱷᱟ, ᱟᱪᱪᱷᱟ᱾ ᱚᱸᱰᱮ ᱠᱷᱚᱱ ᱯᱩᱭᱞᱩ ᱫᱚ ᱱᱟᱦᱟᱜ ᱡᱟᱨᱯᱟ ᱨᱮᱞᱤᱧ ᱮᱦᱚᱵ ᱠᱮᱜᱼᱟ᱾ ᱟᱪᱪᱷᱟ, ᱟᱪᱪᱷᱟ᱾ ᱟᱨ ᱫᱚᱥᱟᱨ ᱥᱮᱨᱢᱟ ᱫᱚ ᱵᱤᱫᱟᱹᱭ ᱵᱮᱲᱟ ᱨᱮ ᱢᱮᱫ ᱫᱟᱜ ᱟᱞᱚᱢ ᱡᱚᱨᱚᱭᱟ᱾ ᱟᱪᱪᱷᱟ, ᱟᱪᱪᱷᱟ᱾ ᱚᱱᱟ ᱵᱮᱲᱮ, ᱚᱱᱟ ᱢᱟ ᱟᱹᱰᱤ ᱥᱩᱯᱟᱨ ᱫᱩᱯᱟᱨ ᱵᱩᱦᱤ ᱠᱟᱱ ᱛᱟᱦᱮᱸᱫ᱾ ᱥᱩᱯᱟᱨ ᱫᱩᱯᱟᱨ ᱵᱩᱦᱤ ᱠᱟᱱ ᱛᱟᱦᱮᱸᱫ᱾ ᱡᱟᱣ ᱫᱚᱥᱨᱚᱛ ᱥᱟᱨ ᱱᱚᱝᱠᱟᱱᱟᱜ ᱢᱤᱫᱴᱟᱝ ᱵᱩᱦᱤ ᱚᱞ ᱠᱮᱜᱼᱟᱭ᱾ ᱦᱚᱸ, ᱦᱚᱸ᱾ ᱡᱟᱦᱳ, ᱚᱱᱟ ᱛᱮᱜᱮ ᱱᱟᱦᱟᱜ ᱠᱚ ᱴᱷᱤᱠᱟᱹ ᱟᱠᱟᱫᱤᱧᱟ ᱥᱮ ᱵᱟᱠᱚ ᱴᱷᱤᱠᱟᱹ ᱟᱠᱟᱫᱤᱧᱟ, ᱟᱹᱞᱤᱧ ᱫᱚ ᱵᱟᱹᱞᱤᱧ ᱵᱟᱲᱟᱭᱟ᱾ ᱦᱮᱸ᱾ ᱡᱟᱦᱳ, ᱞᱚᱞᱟᱴ ᱢᱮᱱᱛᱮ ᱠᱚ ᱴᱷᱤᱠᱟᱹᱭᱤᱧ ᱢᱟᱱᱮ ᱜᱮᱭᱟ᱾ ᱞᱚᱞᱟᱴ ᱢᱮᱱᱛᱮ ᱯᱩᱨᱟᱹ ᱧᱩᱛᱩᱢ ᱢᱟᱱᱮ ᱯᱟᱥᱱᱟᱣ ᱪᱟᱵᱟᱭᱮᱱᱟ᱾ ᱞᱚᱞᱟᱴ ᱞᱟᱹᱭ ᱞᱮᱠᱷᱟᱱ ᱫᱤᱞᱫᱟᱨ ᱢᱮᱱᱛᱮ ᱠᱚ ᱵᱩᱡᱷᱟᱹᱣᱮᱭᱟ, ᱱᱩᱭ ᱫᱚ ᱞᱚᱞᱟᱴ ᱞᱚᱞᱟᱴ ᱠᱟᱱᱟ ᱢᱮᱱᱛᱮ, ᱦᱮᱸ᱾ ᱛᱟᱯᱚᱨᱮ ᱚᱸᱰᱮ ᱠᱷᱚᱱ ᱞᱤᱧ ᱪᱟᱞᱟᱣᱮᱱᱟ ᱟᱵᱚ ᱤᱭᱟᱹ, ᱜᱚᱝᱜᱟ ᱥᱟᱹᱜᱩᱱ᱾ ᱟᱪᱪᱷᱟ, ᱟᱪᱪᱷᱟ᱾ ᱡᱩᱜᱽ ᱡᱚᱜᱽᱫᱷᱚᱞᱟ ᱡᱚᱜᱽᱫᱷᱚᱞᱟ ᱜᱚᱝᱜᱟ ᱥᱟᱹᱜᱩᱱ ᱚᱯᱮᱨᱟ ᱱᱟᱦᱟᱜ, ᱦᱮᱸ᱾ ᱜᱚᱝᱜᱟ ᱥᱟᱹᱜᱩᱱ ᱚᱯᱮᱨᱟ, ᱜᱚᱝᱜᱟ ᱥᱟᱹᱜᱩᱱ ᱚᱯᱮᱨᱟ ᱠᱚᱨᱮ᱾ ᱛᱟᱯᱚᱨᱮ ᱱᱚᱝᱠᱟ ᱢᱮᱱ ᱢᱮᱱ ᱟᱨᱴᱤᱥᱴ ᱠᱚ ᱥᱟᱞᱟᱜ ᱦᱚᱲ ᱢᱟ ᱡᱟᱛᱨᱟ ᱥᱟᱱᱟ ᱠᱚᱜᱮᱭᱟ ᱥᱮ ᱟᱯᱱᱟᱨ᱾ ᱦᱮᱸ, ᱱᱤᱦᱟᱹᱛᱤ, ᱱᱤᱦᱟᱹᱛᱤ, ᱱᱤᱦᱟᱹᱛᱤ᱾ ᱟᱫᱚ ᱞᱟᱹᱭᱟ ᱴᱷᱚᱯᱚᱝ ᱥᱟᱞᱟᱜ ᱯᱚᱨᱮᱧ ᱡᱟᱛᱨᱟ ᱵᱟᱲᱟᱭᱟ᱾ ᱦᱮᱸ, ᱦᱮᱸ᱾ ᱴᱷᱚᱯᱚᱝ ᱟᱵᱚ ᱱᱟᱦᱟᱜ ᱴᱷᱚᱯᱚᱝ ᱴᱩᱰᱩ ᱡᱟᱦᱟᱸᱭ ᱴᱤᱜ ᱴᱚᱲᱚᱜ ᱠᱚ ᱢᱮᱛᱟᱭ ᱠᱟᱱ᱾ ᱦᱮᱸ᱾ ᱩᱱᱤ ᱥᱟᱞᱟᱜ ᱦᱚᱸ ᱡᱟᱛᱨᱟ ᱥᱟᱱᱟᱧ ᱠᱟᱱ ᱜᱮ ᱛᱟᱦᱮᱸᱫ᱾ ᱦᱮᱸ᱾ ᱡᱮᱦᱮᱛᱩ ᱠᱚᱢᱮᱰᱤ ᱠᱚᱢᱮᱰᱤ ᱛᱮᱜᱮ ᱢᱟᱱᱮ ᱧᱟᱯᱟᱢ ᱦᱩᱭᱩᱜᱼᱟ ᱥᱮ᱾ ᱦᱳᱭ, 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 ᱦᱮᱸ? ᱦᱳᱭ, ᱦᱳᱭ᱾ ᱟᱫᱚ ᱱᱩᱭ ᱥᱟᱞᱟᱜ ᱡᱟᱛᱨᱟ ᱥᱟᱱᱟ ᱠᱤᱫᱤᱧ ᱠᱷᱟᱱ ᱚᱱᱟ ᱥᱮᱨᱢᱟ ᱨᱮᱜᱮ ᱚᱱᱟ ᱚᱯᱷᱟᱨᱤᱧ ᱧᱟᱢ ᱠᱮᱫᱼᱟ᱾ ᱦᱟᱸᱰᱮ ᱱᱟᱦᱟᱜ ᱮᱱᱛᱮ ᱴᱷᱚᱯᱚᱝ ᱴᱤᱜ ᱴᱚᱲᱚᱜ ᱴᱤᱜ ᱴᱚᱲᱚᱜ ᱩᱱᱤ ᱥᱟᱞᱟᱜ, ᱦᱮᱸ, ᱦᱮᱸ᱾ ᱦᱮᱸ᱾ ᱟᱫᱚ ᱚᱱᱟ ᱡᱟᱦᱟᱸ ᱚᱯᱷᱟᱨ ᱧᱟᱢᱮᱱ ᱠᱷᱟᱱ ᱢᱟᱱᱮ ᱤᱱᱟᱹᱜ ᱢᱟᱨᱟᱝ ᱥᱴᱟᱨ, ᱦᱮᱸ, ᱟᱞᱮᱭᱤᱡ ᱜᱩᱨᱩ ᱞᱟᱹᱭ ᱞᱮᱠᱷᱟᱱ, ᱦᱮᱸ? ᱦᱮᱸ᱾ ᱟᱫᱚᱧ ᱞᱟᱹᱭᱟ, ᱦᱟᱯᱮ ᱚᱸᱰᱮᱧ ᱪᱟᱞᱟᱣ ᱞᱮᱱᱜᱮ, ᱢᱤᱫ ᱥᱮᱨᱢᱟᱧ ᱡᱟᱛᱨᱟ ᱠᱮᱫᱼᱟ᱾ ᱚᱸᱰᱮᱧ ᱡᱟᱛᱨᱟ ᱠᱮᱫᱼᱟ᱾ ᱚᱸᱰᱮᱧ ᱡᱟᱛᱨᱟ ᱠᱮᱫ ᱠᱷᱟᱱ ᱱᱤᱭᱩ ᱡᱟᱨᱯᱟ ᱟᱨᱦᱚᱸ ᱫᱩᱥᱨᱟᱹ ᱠᱚ ᱟᱹᱜᱩ ᱨᱩᱣᱟᱹᱲ ᱠᱮᱫᱼᱟ᱾ ᱤᱱᱟᱹ ᱛᱮᱫᱚ ᱱᱟᱦᱟᱜ ᱱᱤᱭᱩ ᱡᱟᱨᱯᱟ ᱫᱩᱥᱨᱟᱹ ᱟᱨᱦᱚᱸ ᱵᱮᱱᱟᱣ ᱠᱮᱫᱼᱟ᱾ ᱵᱮᱱᱟᱣ ᱠᱮᱫᱼᱟ ᱚᱱᱟ ᱱᱤᱭᱩ ᱡᱟᱨᱯᱟ, ᱡᱟᱨᱯᱟ ᱠᱷᱚᱱ ᱱᱤᱭᱩ ᱡᱟᱨᱯᱟ ᱵᱮᱱᱟᱣ ᱮᱱᱟ᱾ ᱟᱫᱚ ᱱᱤᱭᱩ ᱡᱟᱨᱯᱟ ᱠᱷᱟᱱ ᱫᱚ ᱱᱟᱦᱟᱜ ᱟᱹᱵᱤᱱ ᱦᱚᱸᱵᱤᱱ ᱥᱩᱨ ᱮᱱᱟ ᱱᱟᱦᱟᱜ᱾ ᱥᱩᱨ ᱮᱱᱟ, ᱚᱲᱟᱜ ᱥᱩᱨ, ᱚᱲᱟᱜ ᱥᱩᱨ᱾ ᱢᱟᱱᱮ ᱟᱹᱵᱤᱱ ᱦᱚᱸ ᱵᱷᱟᱹᱜᱤ ᱢᱟᱱᱮ ᱦᱤᱡᱩᱜ ᱥᱮᱱᱚᱜ ᱦᱚᱸ ᱠᱟᱹᱴᱤᱡ ᱱᱟᱯᱟᱭ ᱜᱮ ᱵᱩᱡᱷᱟᱹᱜ ᱠᱟᱱᱟ᱾ ᱟᱫᱚ ᱚᱸᱰᱮ ᱞᱤᱧ ᱛᱟᱦᱮᱸᱭᱮᱱᱟ, 5 ᱵᱚᱪᱷᱚᱨ ᱜᱟᱱ ᱞᱤᱧ ᱛᱟᱦᱮᱸᱭᱮᱱᱟ᱾ 5 ᱵᱚᱪᱷᱚᱨ ᱯᱚᱨᱮ ᱟᱨ ᱪᱮᱫ ᱠᱚᱪᱚ ᱱᱚᱝᱠᱟ ᱠᱷᱟᱹᱛᱤᱨ ᱴᱩᱰᱩ ᱨᱩᱥᱤᱠᱟ ᱞᱤᱧ ᱪᱟᱞᱟᱣᱮᱱᱟ᱾ ᱟᱨᱦᱚᱸ ᱴᱩᱰᱩ ᱨᱩᱥᱤᱠᱟ ᱛᱟᱞᱟ ᱨᱮᱵᱤᱱ ᱪᱟᱞᱟᱣ? ᱴᱩᱰᱩ ᱨᱩᱥᱤᱠᱟ, ᱟᱪᱪᱷᱟ, ᱟᱵᱚ ᱫᱷᱟᱱᱵᱟᱫᱽ᱾ ᱫᱷᱟᱱᱵᱟᱫᱽ, ᱟᱪᱪᱷᱟ, ᱦᱮᱸ, ᱦᱮᱸ᱾ ᱫᱷᱟᱱᱵᱟᱫᱽ ᱞᱤᱧ ᱪᱟᱞᱟᱣᱮᱱᱟ᱾ ᱫᱷᱟᱱᱵᱟᱫᱽ ᱨᱮ ᱱᱚᱝᱠᱟ ᱤᱱᱟᱹ ᱥᱤᱡᱤᱱ ᱟᱹᱣᱨᱤ ᱢᱩᱪᱟᱹᱫᱚᱜ ᱛᱮᱜᱮ ᱞᱚᱠᱰᱟᱣᱩᱱ ᱮᱦᱚᱵ ᱮᱱ ᱛᱟᱵᱚᱱᱟ᱾ ᱞᱚᱠᱰᱟᱣᱩᱱ᱾ ᱞᱚᱠᱰᱟᱣᱩᱱ ᱨᱮᱢᱟ ᱫᱤᱱ, ᱢᱟᱱᱮ ᱫᱤᱥᱚᱢ ᱡᱟᱠ ᱦᱟᱸᱜ ᱵᱚᱱᱫ᱾ ᱫᱤᱥᱚᱢ ᱡᱟᱠᱟᱛ ᱦᱚᱲ ᱵᱚᱱᱫ ᱮᱱ ᱵᱟᱫᱽᱫᱷᱚ ᱛᱮᱵᱚᱱ ᱵᱚᱱᱫ ᱮᱱᱟ ᱟᱵᱚ ᱦᱚᱸ᱾ ᱦᱮᱸ, ᱦᱮᱸ᱾ ᱟᱨ ᱚᱱᱟ ᱞᱚᱠᱰᱟᱣᱩᱱ ᱯᱚᱨᱮ ᱫᱚ ᱚᱲᱟᱜ ᱠᱚᱨᱮ ᱡᱟᱦᱟᱸ ᱠᱚ ᱠᱟᱹᱢᱤ ᱵᱟᱲᱟ ᱦᱩᱭᱩᱜ ᱛᱟᱦᱮᱸᱫ, ᱡᱟᱦᱟᱸ ᱵᱮᱯᱟᱨ, ᱟᱯᱱᱟᱨ ᱢᱟ ᱵᱮᱯᱟᱨᱤ ᱦᱚᱲ ᱠᱟᱱᱟ ᱵᱚ᱾ ᱚᱱᱟ ᱵᱷᱤᱛᱨᱤ ᱵᱮᱯᱟᱨ ᱠᱚᱢᱟ ᱵᱟᱵᱚ ᱞᱟᱹᱭᱟ, ᱵᱟᱵᱚᱱ ᱞᱟᱹᱭᱟ ᱚᱱᱟ ᱠᱚ᱾ ᱦᱮᱸ᱾ ᱟᱹᱰᱤ ᱨᱚᱠᱚᱢ ᱵᱮᱯᱟᱨ ᱢᱮᱱᱟᱜᱼᱟ᱾ ᱟᱹᱰᱤ ᱨᱚᱠᱚᱢ ᱵᱮᱯᱟᱨ ᱢᱮᱱᱟᱜᱼᱟ᱾ ᱟᱫᱚ ᱚᱱᱟ ᱠᱚᱛᱮ ᱪᱚᱲᱟᱣ ᱵᱟᱲᱟ ᱦᱩᱭᱱᱟ᱾ ᱛᱟᱨᱯᱚᱨᱮ ᱡᱟᱦᱳ ᱱᱤᱛᱚᱜ ᱢᱟᱱᱮ ᱪᱮᱥᱴᱟᱭᱮᱫ ᱜᱮ ᱛᱟᱦᱮᱸᱫ ᱞᱤᱧ ᱡᱤᱵᱚᱱ ᱨᱮ ᱡᱮ ᱡᱟᱛᱨᱟ ᱚᱯᱮᱨᱟ ᱛᱤᱥ ᱠᱷᱩᱞᱟᱹᱜᱼᱟ᱾ ᱠᱷᱩᱞᱟᱹᱜᱼᱟ᱾ ᱡᱟᱦᱳ ᱢᱟᱱᱮ ᱟᱯᱮ ᱠᱚ ᱟᱥᱤᱨᱵᱟᱫᱽ ᱜᱮ ᱯᱟᱞᱮ᱾ ᱦᱳᱭ᱾ ᱱᱤᱦᱟᱹᱛᱤ, ᱱᱤᱦᱟᱹᱛᱤ᱾ ᱦᱮᱸ, ᱫᱤᱥᱚᱢ ᱦᱚᱲ ᱠᱚ ᱟᱥᱤᱨᱵᱟᱫᱽ ᱜᱮ ᱯᱟᱞᱮ ᱫᱩᱥᱨᱟᱹ ᱡᱟᱦᱳ ᱢᱟᱱᱮ ᱥᱩᱡᱳᱜᱽ ᱢᱤᱫᱴᱟᱝ ᱫᱟᱣ ᱧᱟᱢᱮᱱᱟ ᱱᱟᱦᱟᱜ᱾ ᱫᱟᱣ ᱧᱟᱢᱮᱱᱟ ᱱᱟᱦᱟᱜ᱾ ᱡᱟᱦᱳ ᱱᱚᱣᱟ ᱟᱵᱚ ᱡᱟᱛᱨᱟ ᱜᱩᱯᱤ ᱠᱟᱹᱱᱦᱟᱹᱭ ᱚᱯᱮᱨᱟ ᱨᱮ᱾ ᱟᱨ ᱡᱟᱦᱳ ᱱᱮᱥᱚᱜ ᱡᱟᱛᱨᱟ ᱜᱩᱯᱤ ᱠᱟᱹᱱᱦᱟᱹᱭ ᱚᱯᱮᱨᱟ ᱦᱮᱡ ᱦᱩᱭ ᱠᱟᱱᱟ᱾ ᱟᱨ ᱟᱫᱚ ᱱᱟᱦᱟᱜ ᱪᱮᱫ ᱛᱤᱱᱟᱹᱜ ᱯᱮ ᱠᱩᱥᱤᱭᱟᱜᱼᱟ ᱵᱟᱯᱮ ᱠᱩᱥᱤᱭᱟᱜᱼᱟ, ᱚᱱᱟ ᱫᱚ ᱦᱚᱲᱟᱜ ᱫᱚᱯᱮ ᱠᱩᱥᱤᱭᱟᱜ ᱵᱟᱯᱮ ᱠᱩᱥᱤᱭᱟᱜ ᱚᱱᱟ ᱫᱚ ᱵᱟᱹᱧ ᱵᱟᱲᱟᱭᱟ᱾ ᱛᱚ ᱤᱧᱟᱹᱜ ᱛᱤᱱᱟᱹᱜ ᱯᱮ ᱠᱩᱥᱤᱭᱟᱜᱼᱟ ᱵᱟᱯᱮ ᱠᱩᱥᱤᱭᱟᱜᱼᱟ, ᱛᱚ ᱡᱩᱫᱤ ᱵᱟᱯᱮ ᱠᱩᱥᱤᱭᱟᱜ ᱠᱷᱟᱱ ᱠᱚᱢᱮᱱᱴ ᱠᱟᱛᱮ ᱚᱱᱟ ᱦᱚᱸ ᱞᱟᱹᱭ ᱯᱮ᱾ ᱚᱱᱟ ᱦᱚᱸ ᱞᱟᱹᱭ ᱯᱮ᱾ ᱟᱨ ᱠᱩᱥᱤᱭᱟᱜ ᱠᱷᱟᱱ ᱯᱮ, ᱠᱩᱥᱤᱭᱟᱜ ᱠᱷᱟᱱ ᱯᱮ ᱚᱱᱟ ᱦᱚᱸ ᱥᱟᱨᱦᱟᱣ ᱞᱮᱯᱮ᱾ ᱥᱟᱨᱦᱟᱣ, ᱢᱟᱱᱮ ᱠᱚᱢᱮᱱᱴ ᱨᱮᱜᱮ ᱵᱟᱰᱟᱭ ᱦᱚᱪᱚ᱾ ᱠᱚᱢᱮᱱᱴ ᱨᱮᱜᱮ ᱵᱟᱰᱟᱭᱚᱜᱼᱟ ᱡᱮ ᱢᱟᱱᱮ ᱛᱤᱱᱟᱹᱜ ᱠᱚ ᱞᱟᱭᱤᱠᱚᱜ ᱠᱟᱱᱟ ᱥᱮ ᱵᱟᱠᱚ ᱞᱟᱭᱤᱠᱚᱜ ᱠᱟᱱᱟ, ᱢᱟᱱᱮ ᱡᱟᱛᱨᱟ ᱜᱩᱯᱤ ᱠᱟᱹᱱᱦᱟᱹᱭ ᱱᱟᱜ, ᱦᱳᱭ᱾ ᱢᱟᱱᱮ ᱟᱹᱞᱤᱧ ᱢᱟ ᱱᱟᱦᱟᱜ ᱵᱟᱹᱞᱤᱧ ᱧᱩᱛᱩᱢᱚᱜᱼᱟ ᱥᱮ, ᱦᱳᱭ᱾ ᱡᱟᱛᱨᱟ ᱜᱩᱯᱤ ᱠᱟᱹᱱᱦᱟᱹᱭ ᱜᱮ ᱧᱩᱛᱩᱢᱚᱜᱼᱟ᱾ ᱛᱟᱯᱚᱨᱮ ᱱᱚᱰᱮ ᱢᱮᱱ ᱠᱟᱛᱷᱟ ᱦᱩᱭᱩᱜ ᱠᱟᱱᱟ, ᱟᱵᱚ ᱡᱟᱦᱟᱸ ᱡᱟᱨᱯᱟ ᱚᱯᱮᱨᱟ ᱨᱮ ᱨᱟᱹᱦᱤ ᱫᱤᱫᱤ ᱛᱤᱠᱤᱱ, ᱢᱟᱱᱮ ᱥᱩᱨᱡᱚᱞᱚᱠᱷᱢᱤ ᱦᱮᱢᱵᱨᱚᱢ ᱵᱟ? ᱵᱟᱝᱟ, ᱥᱩᱨᱡᱚᱞᱚᱠᱷᱢᱤ ᱢᱩᱨᱢᱩ ᱠᱟᱱᱟ᱾ ᱥᱩᱨᱡᱚᱞᱚᱠᱷᱢᱤ ᱢᱩᱨᱢᱩ, ᱡᱟᱦᱟᱸᱭ ᱠᱤ ᱨᱟᱹᱦᱤ ᱫᱤᱫᱤ, ᱟᱨ ᱟᱵᱚ ᱫᱚᱥᱚᱨᱚᱛᱷ ᱵᱟᱹᱵᱩ ᱛᱤᱠᱤᱱ, ᱟᱨ ᱜᱚᱬᱮᱥ ᱠᱟᱭᱛᱟ ᱟᱵᱚ ᱡᱟᱦᱟᱸ ᱵᱚ ᱴᱷᱤᱠᱟᱹ ᱟᱠᱟᱫᱮᱭᱟ, ᱚᱡᱚᱭ ᱫᱮᱵᱽᱜᱟᱱ ᱞᱟᱹᱭ ᱞᱮᱠᱷᱟᱱ ᱫᱚ ᱚᱡᱚᱭ ᱫᱮᱵᱽᱜᱟᱱ ᱞᱟᱹᱭ ᱞᱮᱠᱷᱟᱱ ᱜᱮ ᱡᱚᱛᱚ ᱦᱚᱲ ᱠᱚ ᱪᱤᱱᱦᱟᱹᱣᱮᱭᱟ᱾ ᱛᱚ ᱟᱨ ᱵᱤᱥᱩ ᱵᱟᱹᱵᱩ ᱛᱤᱠᱤᱱ, ᱟᱨ ᱨᱚᱵᱤ ᱵᱟᱹᱵᱩ ᱛᱤᱠᱤᱱ, ᱥᱚᱸᱰᱚ ᱵᱟᱹᱵᱩ ᱛᱤᱠᱤᱱ, ᱱᱚᱝᱠᱟᱱ ᱠᱚ ᱜᱮ ᱡᱚᱛᱚ ᱦᱮᱡ ᱡᱚᱴᱟᱣ ᱦᱩᱭ ᱠᱟᱱᱟ᱾ ᱚ ᱜᱚᱢᱠᱮ, ᱟᱨᱦᱚᱸ ᱢᱤᱫᱴᱟᱝ ᱠᱟᱛᱷᱟ ᱞᱤᱧ ᱦᱤᱲᱤᱧ ᱜᱚᱫ ᱞᱮᱭᱟ, ᱥᱟᱱᱛᱚᱱᱟ ᱫᱤᱫᱤ ᱛᱤᱠᱤᱱ ᱦᱚᱸ ᱢᱮᱱᱟᱜ ᱠᱤᱱ ᱜᱮᱭᱟ᱾ ᱦᱮᱸ, ᱦᱮᱸ᱾ ᱯᱨᱟᱭ ᱯᱮ ᱵᱟᱲᱟᱭ ᱜᱮᱭᱟ᱾ ᱦᱳᱭ᱾ ᱢᱮᱞᱳᱰᱤ ᱥᱴᱟᱨ ᱯᱞᱟᱥ ᱰᱮᱵᱷᱤᱞ᱾ ᱰᱮᱵᱷᱤᱞ᱾ ᱟᱨ ᱱᱩᱠᱤᱱ ᱫᱚ ᱱᱟᱦᱟᱜ ᱞᱟᱹᱭ ᱞᱮᱠᱷᱟᱱ ᱫᱚ ᱡᱟᱛᱨᱟ ᱤᱫᱤ ᱠᱟᱛᱮᱫ ᱫᱚ ᱦᱟᱱᱮ ᱞᱚᱠᱷᱚᱱ ᱯᱟᱹᱴᱤ ᱠᱚᱨᱮᱱ ᱠᱷᱚᱱ ᱦᱚᱸᱠᱤᱱ, ᱦᱟᱱᱛᱮ ᱞᱚᱠᱷᱚᱱ ᱫᱟ, ᱥᱤᱝᱨᱟᱹᱭ ᱫᱟ, ᱩᱱᱠᱩ ᱠᱚ ᱥᱟᱞᱟᱜ ᱦᱚᱸᱠᱤᱱ ᱠᱚᱨᱟᱣ ᱟᱹᱜᱩ ᱟᱠᱟᱫ᱾ ᱛᱚ ᱚᱱᱟ ᱱᱩᱠᱤᱱᱟᱜ ᱟᱹᱛᱩ ᱫᱤᱥᱚᱢ ᱫᱚ ᱦᱩᱭᱩᱜ ᱠᱟᱱᱟ ᱦᱟᱱᱮ ᱱᱚᱫᱤᱭᱟ ᱥᱮᱱ ᱥᱮ ᱚᱠᱟ ᱥᱮᱱ? ᱵᱟᱝ, ᱟᱵᱚ ᱵᱚᱨᱫᱷᱚᱢᱟᱱ᱾ ᱵᱚᱨᱫᱷᱚᱢᱟᱱ᱾ ᱛᱚ ᱵᱚᱨᱫᱷᱚᱢᱟᱱ ᱮᱞᱟᱠᱟ ᱨᱮ ᱛᱟᱹᱠᱤᱱ ᱦᱟᱸᱜ ᱟᱹᱛᱩ ᱫᱤᱥᱚᱢ ᱫᱚ᱾ ᱛᱟᱨ ᱚᱱᱠᱟ ᱜᱮ ᱡᱟᱛᱨᱟ ᱡᱟᱛᱨᱟ ᱛᱮ ᱛᱮᱦᱮᱧ ᱦᱟᱸᱜ ᱡᱟᱦᱳᱠ, ᱡᱟᱛᱨᱟ ᱜᱩᱯᱤ ᱠᱟᱹᱱᱦᱟᱹᱭ ᱠᱤᱱ ᱥᱮᱴᱮᱨ ᱟᱠᱟᱱᱟ ᱦᱟᱸᱜ᱾ ᱛᱚ ᱡᱟᱛᱨᱟ ᱜᱩᱯᱤ ᱠᱟᱹᱱᱦᱟᱹᱭ ᱱᱟᱦᱟᱜ ᱛᱮᱦᱮᱧ ᱟᱹᱠᱤᱱᱟᱜ ᱡᱟᱦᱟᱸ ᱠᱟᱹᱨᱫᱷᱟᱹᱱᱤ ᱱᱟᱜ ᱢᱮᱱᱟᱜ ᱛᱟᱹᱠᱤᱱᱟ, ᱡᱟᱦᱟᱸ ᱡᱟᱛᱨᱟ ᱤᱫᱤ ᱠᱟᱛᱮ ᱱᱟᱜ᱾ ᱡᱟᱦᱟᱱᱟᱜ ᱠᱩᱲᱟᱹᱭ ᱠᱚ, ᱢᱟᱱᱮ ᱠᱚ ᱟᱹᱲᱛᱤ ᱟᱠᱟᱫ ᱠᱤᱱᱟ, ᱦᱳᱭ, ᱦᱳᱭ᱾ ᱱᱚᱣᱟ ᱠᱤᱱ ᱫᱮᱠᱷᱟᱣ ᱫᱮᱠᱷᱟᱣ ᱵᱚᱱᱟ ᱱᱟᱜ᱾ ᱢᱟᱱᱮ ᱡᱷᱚᱛᱚ ᱡᱟᱛᱨᱟ ᱠᱷᱤᱞᱟᱲᱤ, ᱢᱟᱱᱮ ᱡᱷᱚᱛᱚ ᱢᱟᱨᱮ ᱠᱷᱤᱞᱟᱲᱤ ᱠᱟᱱᱟ ᱠᱚ ᱱᱟᱜ ᱱᱚᱰᱮ ᱫᱚ᱾ ᱦᱮᱸ, ᱦᱮᱸ᱾ ᱠᱷᱟᱹᱞᱤ ᱞᱟᱹᱭ ᱜᱮᱥᱮ ᱞᱟᱹᱭ ᱦᱩᱭᱩᱜ ᱠᱟᱱᱟ, ᱡᱟᱛᱨᱟ ᱯᱮ ᱧᱮᱞ ᱞᱮᱠᱷᱟᱱ ᱟᱯᱮ ᱠᱚᱢᱮᱱᱴ ᱠᱟᱛᱮ ᱱᱤᱦᱟᱹᱛ ᱜᱮᱯᱮ ᱞᱟᱹᱭ ᱫᱟᱲᱮᱭᱟᱜᱼᱟ ᱡᱮ ᱚᱱᱟ ᱫᱚ ᱵᱟᱹᱲᱤᱡ ᱥᱮ ᱠᱷᱟᱨᱟᱯ ᱠᱟᱱᱟ, ᱵᱟᱝ ᱥᱮ? ᱦᱳᱭ, ᱦᱳᱭ, ᱦᱳᱭ᱾ ᱦᱮᱸ? ᱟᱨ ᱱᱚᱝᱠᱟ ᱛᱮᱢᱟ ᱟᱯᱱᱟᱨ ᱦᱚᱸ ᱞᱟᱹᱭ ᱦᱩᱭᱩᱜ ᱜᱮᱭᱟ ᱥᱮ᱾ ᱟᱞᱮ ᱫᱚ ᱱᱷᱟᱝᱠᱟ, ᱱᱷᱟᱝᱠᱟ, ᱱᱷᱟᱝᱠᱟ᱾ ᱠᱟᱢ ᱠᱚᱨᱮ, ᱢᱟᱱᱮ ᱠᱟᱹᱢᱤ ᱠᱟᱛᱮᱢ ᱫᱮᱠᱷᱟᱣᱟ ᱛᱚᱵᱮ ᱛᱚ᱾ ᱦᱳᱭ᱾ ᱟᱨ ᱚᱱᱮ ᱚᱱᱠᱟ ᱜᱮ ᱡᱩᱫᱤ ᱱᱟᱜ ᱡᱟᱦᱟᱱᱟᱜ ᱜᱚᱞᱛᱤ ᱛᱟᱦᱮᱱ ᱜᱮᱭᱟ ᱡᱟᱛᱨᱟ ᱜᱩᱯᱤ ᱠᱟᱹᱱᱦᱟᱹᱭ ᱯᱟᱦᱴᱟ ᱠᱷᱚᱱ, ᱦᱳᱭ᱾ ᱟᱯᱮ ᱠᱚ ᱥᱟᱢᱟᱝ ᱨᱮ ᱡᱳᱨ ᱛᱤ ᱠᱟᱛᱮᱧ ᱞᱟᱹᱭᱩᱜ ᱠᱟᱱᱟ, ᱡᱩᱫᱤ ᱦᱚᱸ ᱡᱟᱛᱨᱟ ᱵᱷᱤᱛᱤᱨ ᱨᱮ ᱡᱟᱦᱟᱱᱟᱜ ᱜᱚᱞᱛᱤ ᱛᱟᱦᱮᱱ ᱜᱮᱭᱟ, ᱠᱚᱢᱮᱱᱴ ᱠᱟᱛᱮ ᱫᱚ ᱱᱤᱦᱟᱹᱛ ᱞᱟᱹᱭ ᱟᱞᱮ ᱯᱮ᱾ ᱵᱟᱰᱟᱭ ᱦᱚᱪᱚ ᱞᱮᱯᱮ, ᱦᱳᱭ᱾ ᱟᱨ ᱡᱩᱫᱤ ᱵᱷᱟᱹᱜᱤᱜ ᱠᱟᱱ ᱨᱮᱦᱚᱸ, ᱠᱚᱢᱮᱱᱴ ᱠᱟᱛᱮ ᱞᱟᱹᱭ ᱟᱞᱮ ᱯᱮ᱾ ᱦᱮᱸ, ᱦᱮᱸ᱾ ᱡᱟᱦᱳᱠ, ᱥᱟᱱᱟᱢ ᱠᱚ ᱡᱚᱦᱟᱨ᱾ ᱛᱚᱵᱮ ᱴᱷᱤᱠ ᱜᱮᱭᱟ, ᱟᱸᱡᱚᱢ ᱠᱮᱫ ᱛᱟᱵᱚᱱᱟᱯᱮ ᱠᱚᱢᱮᱰᱤ ᱥᱴᱟᱨ ᱫᱤᱞᱫᱟᱨ ᱛᱤᱠᱤᱱ ᱢᱤᱫ ᱵᱟᱨ ᱯᱚᱫ ᱠᱟᱛᱷᱟ, ᱡᱟᱦᱟᱸ ᱠᱤᱱ ᱟᱹᱠᱤᱱᱟᱜ ᱡᱤᱵᱚᱱ ᱨᱮ ᱡᱟᱦᱟᱸ ᱠᱤᱱ ᱪᱤᱠᱟᱹ ᱟᱹᱜᱩ ᱟᱠᱟᱫ, ᱚᱱᱟ ᱤᱫᱤ ᱠᱟᱛᱮ ᱱᱟᱦᱟᱜ ᱠᱤᱱ ᱞᱟᱹᱭ ᱦᱚᱪᱚ ᱠᱮᱫ ᱛᱟᱵᱚᱱᱟ᱾ ᱛᱚ ᱛᱮᱦᱮᱧᱟᱜ ᱵᱷᱤᱰᱤᱭᱳ ᱫᱚ ᱡᱟᱹᱥᱛᱤ ᱫᱚ ᱵᱟᱵᱚᱱ ᱢᱟᱲᱟᱝᱟ, ᱱᱚᱰᱮ ᱜᱮᱵᱚᱱ ᱢᱩᱪᱟᱹᱫᱟ᱾ ᱢᱟ ᱛᱚᱵᱮ ᱥᱟᱱᱟᱢ ᱠᱚ ᱡᱚᱦᱟᱨ᱾